ᱱᱤᱛ ᱦᱮᱡ ᱥᱮᱴᱮᱨᱚᱜ ᱠᱟᱱᱟ ᱢᱤᱫ ᱢᱟᱨᱟᱝ ᱠᱷᱚᱵᱚᱨ᱾ ᱡᱷᱟᱲᱠᱷᱚᱸᱰ ᱥᱚᱨᱠᱟᱨ ᱨᱮᱱ ᱠᱳᱞ ᱥᱮᱠᱨᱮᱴᱟᱨᱤ IAS ᱯᱩᱡᱟ ᱥᱤᱝᱜᱷᱚᱞ ᱛᱮᱦᱮᱧ ᱠᱚ ᱟᱨᱮᱥᱴ ᱠᱮᱫᱮᱭᱟ ᱤᱰᱤ᱾ ᱵᱟᱲᱟᱭ ᱛᱮᱱᱟᱜ ᱠᱟᱛᱷᱟ ᱠᱟᱱᱟ, ᱡᱷᱟᱲᱠᱷᱚᱸᱰ ᱥᱚᱨᱠᱟᱨ ᱨᱮᱱ ᱠᱳᱞ ᱥᱮᱠᱨᱮᱴᱟᱨᱤ IAS ᱯᱩᱡᱟ ᱥᱤᱝᱜᱷᱚᱞ ᱤᱰᱤ ᱛᱮᱦᱮᱧ ᱠᱚ ᱟᱨᱮᱥᱴ ᱟᱠᱟᱫᱮᱭᱟ᱾ ᱵᱟᱲᱟᱭ ᱛᱮᱱᱟᱜ ᱠᱟᱛᱷᱟ ᱠᱟᱱᱟ, ᱦᱚᱞᱟ ᱯᱩᱡᱟ ᱤᱰᱤ ᱚᱯᱷᱤᱥ ᱛᱮᱠᱚ ᱦᱚᱦᱚᱣᱟᱫᱮ ᱛᱟᱦᱮᱱᱟ ᱟᱨ 11 ᱵᱟᱡᱟ ᱚᱠᱛᱮ ᱦᱚᱞᱟ ᱯᱩᱡᱟ ᱥᱤᱝᱜᱷᱚᱞ ᱤᱰᱤ ᱚᱯᱷᱤᱥ ᱛᱮ ᱪᱟᱞᱟᱣ ᱞᱮᱱᱟᱭ ᱟᱨ ᱛᱮᱦᱮᱧ ᱱᱤᱛᱚᱜ ᱦᱮᱡ ᱥᱮᱴᱮᱨᱚᱜ ᱠᱟᱱᱟ ᱱᱚᱣᱟ ᱢᱟᱨᱟᱝ ᱠᱷᱚᱵᱚᱨ, IAS ᱯᱩᱡᱟ ᱥᱤᱝᱜᱷᱚᱞ ᱱᱤᱛᱚᱜ ᱟᱨᱮᱥᱴ ᱟᱠᱟᱫᱮᱭᱟ ᱠᱚ ᱤᱰᱤ᱾ ᱵᱟᱲᱟᱭ ᱛᱮᱱᱟᱜ ᱠᱟᱛᱷᱟ ᱠᱟᱱᱟ, ᱤᱰᱤ ᱯᱟᱦᱴᱟ ᱠᱷᱚᱱᱟᱜ ᱩᱱᱤᱭᱟᱜ ᱚᱲᱟᱜ ᱨᱮ, ᱢᱮᱱᱫᱚ ᱯᱩᱡᱟ ᱥᱤᱝᱜᱷᱚᱞᱟᱜ ᱚᱲᱟᱜ ᱨᱮ ᱨᱮᱰ ᱦᱩᱭ ᱞᱮᱱ ᱛᱟᱦᱮᱱᱟ, ᱡᱟᱦᱟᱸ ᱨᱮ ᱱᱚᱣᱟ ᱨᱮᱰ ᱨᱮ ᱟᱹᱰᱤ ᱟᱭᱢᱟ ᱠᱟᱹᱣᱰᱤ ᱥᱟᱶᱛᱮ ᱩᱱᱤᱭᱟᱜ ᱟᱹᱰᱤ ᱟᱭᱢᱟ ᱵᱮᱟᱭᱤᱱᱤ ᱥᱚᱢᱯᱚᱛᱛᱤ ᱦᱚᱸᱠᱚ ᱩᱫᱽᱫᱷᱟᱨ ᱟᱠᱟᱫ ᱛᱟᱭᱟ᱾ ᱟᱨ ᱱᱚᱣᱟ ᱤᱫᱤ ᱠᱟᱛᱮ ᱦᱚᱞᱟ ᱠᱩᱞᱤ ᱠᱩᱯᱞᱤ ᱞᱟᱹᱜᱤᱫ ᱛᱮ ᱤᱰᱤᱭᱟᱜ ᱚᱯᱷᱤᱥ ᱨᱮ 11 ᱵᱟᱡᱟ ᱚᱠᱛᱚ ᱠᱚ ᱦᱚᱦᱚᱣᱟᱫᱮ ᱛᱟᱦᱮᱱᱟ ᱯᱩᱡᱟ ᱥᱤᱝᱜᱷᱚᱞ᱾ ᱟᱨ ᱛᱮᱦᱮᱧ ᱱᱚᱣᱟ ᱠᱷᱚᱵᱚᱨ ᱦᱮᱡ ᱥᱮᱴᱮᱨᱚᱜ ᱠᱟᱱᱟ, ᱯᱩᱡᱟ ᱥᱤᱝᱜᱷᱚᱞ ᱟᱨᱮᱥᱴ ᱟᱠᱟᱫᱮᱭᱟ ᱠᱚ ᱤᱰᱤ᱾ ᱱᱤᱛ ᱫᱷᱟᱹᱵᱤᱡ ᱛᱮ ᱱᱚᱣᱟ ᱢᱟᱨᱟᱝ ᱠᱷᱚᱵᱚᱨ ᱦᱮᱡ ᱥᱮᱴᱮᱨᱚᱜ ᱠᱟᱱᱟ, IAS ᱯᱩᱡᱟ ᱥᱤᱝᱜᱷᱚᱞ ᱠᱚ ᱟᱨᱮᱥᱴ ᱟᱠᱟᱫᱮᱭᱟ ᱛᱮᱦᱮᱧ ᱤᱰᱤ᱾ ᱟᱨ ᱱᱚᱣᱟ ᱵᱟᱵᱚᱫ ᱛᱮᱜᱮ ᱟᱨᱦᱚᱸ ᱵᱟᱹᱲᱛᱤ ᱥᱟᱺᱦᱤᱡ ᱵᱚᱱ ᱵᱟᱲᱟᱭᱟ, ᱟᱨ ᱚᱱᱟ ᱠᱷᱟᱹᱛᱤᱨ ᱛᱮ ᱤᱧ ᱥᱟᱞᱟᱜ ᱯᱷᱳᱱ ᱠᱚᱞ ᱨᱮ ᱱᱤᱛᱚᱜ ᱡᱚᱯᱲᱟᱣ ᱢᱮᱱᱟᱭ ᱴᱨᱟᱭᱤᱵᱽ ᱴᱤᱵᱷᱤ ᱨᱮᱱ ᱨᱤᱯᱳᱨᱴᱟᱨ ᱨᱟᱸᱪᱤ ᱠᱷᱚᱱ ᱥᱩᱨᱮᱱᱫᱨᱚ ᱥᱚᱨᱮᱱ ᱜᱚᱢᱠᱮ᱾ ᱜᱚᱢᱠᱮ, ᱟᱨᱦᱚᱸ ᱪᱮᱫ ᱟᱯᱰᱮᱴ ᱢᱮᱱᱟᱜᱼᱟ? ᱟᱨ ᱱᱤᱛ ᱱᱚᱣᱟ ᱟᱯᱰᱮᱴ ᱵᱟᱰᱟᱭ ᱠᱟᱱᱟ ᱡᱮ IAS ᱯᱩᱡᱟ ᱥᱤᱝᱜᱷᱚᱞ ᱠᱚ ᱟᱨᱮᱥᱴ ᱠᱮᱫᱮᱭᱟ᱾ ᱤᱰᱤ ᱭᱟᱜ ᱪᱷᱟᱯᱟᱢᱟᱨᱤ ᱪᱟᱞᱟᱜ ᱠᱟᱱ ᱛᱟᱦᱮᱱᱟ ᱯᱤᱪᱷᱞᱮ ᱮᱠ ᱦᱟᱯᱛᱟ ᱠᱷᱚᱱ᱾ ᱱᱚᱣᱟ ᱠᱷᱚᱵᱚᱨ ᱦᱮᱰᱞᱟᱭᱤᱱ ᱨᱮ ᱛᱟᱦᱮᱸ ᱠᱟᱱᱟ ᱡᱮ ᱡᱷᱟᱲᱠᱷᱚᱸᱰ ᱨᱮᱱ IAS 2000 batch ᱨᱮᱱ IAS ᱯᱩᱡᱟ ᱥᱤᱝᱜᱷᱚᱞ, ᱚᱠᱚᱭ ᱫᱚ ᱢᱟᱭᱤᱱᱥ ᱥᱮᱠᱨᱮᱴᱟᱨᱤ ᱦᱚᱸ ᱠᱟᱱ ᱟᱨ ᱮᱴᱟᱜ ᱮᱴᱟᱜ ᱟᱭᱢᱟ ᱞᱮᱠᱟᱱ ᱰᱤᱯᱟᱨᱴᱢᱮᱱᱴ ᱦᱚᱸ ᱱᱩᱭ ᱴᱷᱮᱱ ᱢᱮᱱᱟᱜᱼᱟ, ᱩᱱᱤ ᱴᱷᱮᱱ ᱤᱰᱤ ᱨᱮᱭᱟᱜ ᱮᱱᱯᱷᱳᱨᱥᱢᱮᱱᱴ ᱰᱤᱯᱟᱨᱴᱢᱮᱱᱴ ᱟᱜ ᱨᱮᱰ ᱦᱩᱭ ᱞᱮᱱᱟ᱾ ᱚᱱᱟ ᱨᱮᱰ ᱨᱮ ᱱᱩᱭᱟᱜ ᱚᱲᱟᱜ ᱠᱷᱚᱱ ᱦᱚᱸ ᱠᱨᱳᱲ ᱴᱟᱠᱟ ᱧᱟᱢ ᱞᱮᱱᱟ᱾ ᱟᱨ ᱱᱩᱭ ᱨᱮᱱ CA, chartered accountant, ᱩᱱᱤᱭᱟᱜ ᱚᱲᱟᱜ ᱠᱷᱚᱱ 17 ᱠᱨᱳᱲ ᱠᱷᱚᱱ ᱡᱟᱹᱥᱛᱤ ᱴᱟᱠᱟ ᱧᱟᱢ ᱞᱮᱱᱟ᱾ ᱠᱩᱞ ᱢᱤᱞᱟ ᱠᱟᱨᱠᱮ 25 ᱜᱚᱴᱮᱡ ᱴᱷᱟᱹᱣᱠᱟᱹ ᱨᱮ, ᱚᱠᱟ ᱫᱚ ᱯᱩᱡᱟ ᱥᱤᱝᱜᱷᱚᱞ ᱥᱚᱸᱜᱮ ᱡᱚᱯᱲᱟᱣ ᱢᱮᱱᱟᱜ, ᱚᱱᱟ ᱠᱚ ᱴᱷᱟᱹᱣᱠᱟᱹ ᱨᱮ ᱢᱚᱬᱮ ᱜᱚᱴᱮᱡ ᱥᱴᱮᱴ ᱨᱮ ᱪᱷᱟᱯᱮᱢᱟᱨᱤ ᱦᱩᱭ ᱞᱮᱱᱟ ᱟᱨ 19 ᱠᱨᱳᱲ ᱠᱷᱚᱱ ᱦᱚᱸ ᱡᱟᱹᱥᱛᱤ ᱴᱟᱠᱟ ᱧᱟᱢ ᱞᱮᱱᱟ᱾ ᱤᱱᱟᱹ ᱠᱟᱛᱮ ᱚᱱᱟ ᱢᱟᱢᱞᱟ ᱨᱮ CA ᱢᱟᱲᱟᱝ ᱨᱮᱜᱮ ᱠᱚ ᱟᱨᱮᱥᱴ ᱠᱟᱫᱮ ᱛᱟᱦᱮᱱᱟ᱾ ᱩᱱᱤ ᱨᱤᱢᱟᱱᱰ ᱨᱮᱠᱚ ᱢᱮᱱᱟᱭᱟ, ᱱᱤᱛ ᱤᱰᱤ ᱭᱟᱜ ᱨᱤᱢᱟᱱᱰ ᱨᱮ ᱢᱮᱱᱟᱭᱟ᱾ ᱚᱱᱟ ᱠᱷᱚᱱ ᱞᱟᱦᱟ ᱤᱰᱤ ᱠᱚ ᱯᱩᱪᱷᱛᱟᱪᱷ ᱞᱟᱹᱜᱤᱫ ᱠᱚ ᱦᱚᱦᱚ ᱞᱮᱫᱮ ᱛᱟᱦᱮᱱᱟ ᱯᱩᱡᱟ ᱥᱤᱝᱜᱟᱞ ᱨᱮᱱ ᱡᱟᱶᱟᱭ ᱚᱵᱷᱤᱥᱮᱠ ᱡᱷᱟ᱾ ᱟᱨ ᱦᱚᱞᱟ ᱠᱷᱚᱱ ᱯᱩᱡᱟ ᱥᱤᱝᱜᱟᱞ ᱥᱚᱸᱜᱮ ᱦᱚᱸ ᱯᱩᱪᱷᱛᱟᱪᱷ ᱪᱟᱞᱟᱜ ᱠᱟᱱ ᱛᱟᱦᱮᱱᱟ᱾ ᱟᱨ ᱛᱤᱦᱤᱧ ᱯᱩᱪᱷᱛᱟᱪᱷ ᱦᱚᱸ ᱪᱟᱞᱟᱜ ᱠᱟᱱ ᱛᱟᱦᱮᱱᱟ᱾ ᱛᱤᱦᱤᱧ ᱯᱩᱪᱷᱛᱟᱪᱷ ᱨᱮᱭᱟᱜ ᱫᱚᱥᱟᱨ ᱫᱤᱱ ᱛᱟᱦᱮᱸ ᱠᱟᱱᱟ᱾ ᱦᱚᱞᱟ ᱦᱚᱸ ᱜᱚᱴᱟ ᱫᱤᱱ ᱠᱚ ᱯᱩᱪᱷᱛᱟᱪᱷ ᱞᱟᱹᱜᱤᱫ ᱠᱚ ᱫᱚᱦᱚ ᱠᱮᱫᱮᱭᱟ᱾ ᱟᱨ ᱛᱤᱦᱤᱧ ᱦᱚᱸ ᱥᱮᱛᱟᱜ ᱠᱷᱚᱱ ᱯᱩᱪᱷᱛᱟᱪᱷ ᱠᱚ ᱠᱩᱞᱤ ᱞᱟᱹᱜᱤᱫ ᱥᱟᱱᱟᱢ ᱡᱟᱱᱠᱟᱨᱤ ᱦᱟᱛᱟᱣ ᱞᱟᱹᱜᱤᱫ ᱠᱚ ᱤᱰᱤ ᱠᱚ ᱦᱚᱦᱚ ᱟᱠᱟᱫᱮ ᱛᱟᱦᱮᱱᱟ᱾ ᱟᱨ ᱛᱤᱦᱤᱧ ᱱᱚᱛᱮ ᱯᱩᱪᱷᱛᱟᱪᱷ ᱪᱟᱞᱟᱜ ᱠᱟᱱ ᱛᱟᱦᱮᱱᱟ ᱟᱨ ᱚᱱᱛᱮ ᱠᱳᱞᱠᱟᱛᱟ ᱨᱮᱦᱚᱸ ᱤᱰᱤ ᱟᱜ ᱪᱷᱟᱯᱮᱢᱟᱨᱤ ᱪᱟᱞᱟᱜ ᱠᱟᱱ ᱛᱟᱦᱮᱱᱟ᱾ ᱟᱱᱫᱟᱡᱚᱜ ᱠᱟᱱᱟ ᱡᱟᱦᱟᱱᱟᱜ ᱵᱤᱥᱮᱥ ᱞᱤᱝᱠ ᱧᱟᱢ ᱠᱟᱱᱟ ᱟᱨ ᱚᱱᱟ ᱴᱟᱠᱟ, ᱚᱠᱟ ᱴᱟᱠᱟ ᱢᱮᱱᱟᱜᱼᱟ, ᱚᱱᱟ ᱴᱟᱠᱟ ᱥᱚᱸᱜᱮ ᱯᱩᱡᱟ ᱥᱤᱝᱜᱟᱞᱟᱜ ᱡᱟᱦᱟᱱ ᱥᱚᱢᱵᱚᱱᱫᱷ ᱢᱮᱱᱟᱜᱼᱟ, ᱚᱱᱟ ᱛᱮᱜᱮ ᱛᱤᱦᱤᱧ ᱱᱤᱛᱚᱜ ᱱᱚᱣᱟ ᱠᱷᱚᱵᱚᱨ ᱵᱨᱮᱠ ᱦᱮᱡ ᱠᱟᱱᱟ, ᱵᱨᱮᱠᱤᱝ ᱠᱷᱚᱵᱚᱨ ᱦᱮᱡ ᱠᱟᱱᱟ ᱡᱮ ᱯᱩᱡᱟ ᱥᱤᱝᱜᱟᱞ ᱫᱚ ᱟᱨᱮᱥᱴ ᱠᱮᱫᱮᱭᱟ ᱠᱚ᱾ ᱟᱨ ᱱᱤᱛ ᱛᱷᱚᱲᱟ ᱜᱷᱟᱹᱲᱤᱡ ᱵᱟᱫ ᱩᱱᱤ ᱫᱚ ᱡᱩᱰᱤᱥᱤᱭᱟᱞ ᱢᱮᱡᱤᱥᱴᱨᱮᱴ ᱴᱷᱮᱱ ᱠᱚ, ᱡᱩᱰᱤᱥᱤᱭᱟᱞ ᱡᱟᱡᱽ ᱴᱷᱮᱱ ᱠᱚ, ᱡᱩᱰᱤᱥᱤᱭᱟᱞ ᱡᱟᱡᱽ ᱴᱷᱮᱱ ᱠᱚ ᱩᱱᱤ ᱠᱚ ᱥᱚᱫᱚᱨᱮᱭᱟ, ᱢᱮᱰᱤᱠᱮᱞ ᱦᱩᱭᱩᱜ ᱛᱟᱭᱟ, ᱤᱱᱟᱹ ᱠᱟᱛᱮ ᱡᱮᱞ ᱠᱚ ᱠᱩᱞᱮᱭᱟ ᱟᱨ ᱤᱱᱟᱹ ᱠᱟᱛᱮ ᱤᱰᱤ ᱟᱨᱦᱚᱸ ᱨᱤᱢᱟᱱᱰ ᱞᱟᱹᱜᱤᱫ ᱠᱚ ᱮᱯᱞᱟᱭᱟ᱾ ᱛᱚ ᱯᱩᱡᱟ ᱥᱤᱝᱜᱟᱞ ᱱᱤᱛ ᱱᱚᱣᱟ ᱡᱚᱛᱚ ᱠᱷᱚᱱ ᱢᱟᱨᱟᱝ ᱠᱷᱚᱵᱚᱨ ᱧᱟᱢᱚᱜ ᱠᱟᱱᱟ ᱡᱮ ᱯᱩᱡᱟ ᱥᱤᱝᱜᱟᱞ ᱫᱚ ᱤᱰᱤ ᱠᱚ ᱟᱨᱮᱥᱴ ᱠᱮᱫᱮᱭᱟ᱾ 2 ᱫᱤᱱ ᱠᱷᱚᱱ, ᱭᱟᱱᱤ 48 ᱜᱷᱚᱱᱴᱟ ᱠᱷᱚᱱ ᱯᱩᱪᱷᱛᱟᱪᱷ ᱪᱟᱞᱟᱜ ᱠᱟᱱ ᱛᱟᱦᱮᱱᱟ, ᱱᱤᱛ ᱠᱚ ᱟᱨᱮᱥᱴ ᱠᱟᱫᱮᱭᱟ᱾ ᱟᱹᱰᱤ ᱟᱭᱢᱟ ᱥᱟᱨᱦᱟᱣ ᱜᱚᱢᱠᱮ᱾ ᱟᱵᱚ ᱧᱮᱞ ᱠᱮᱜᱼᱟ ᱵᱚᱱ ᱡᱮ ᱟᱭᱮᱮᱥ ᱯᱩᱡᱟ ᱥᱤᱝᱜᱟᱞ ᱛᱮᱦᱮᱧ ᱠᱚ ᱟᱨᱮᱥᱴ ᱟᱠᱟᱫᱮᱭᱟ ᱮᱱᱯᱷᱳᱨᱥᱢᱮᱱᱴ ᱰᱤᱯᱟᱨᱴᱢᱮᱱᱴ ᱯᱟᱦᱴᱟ ᱠᱷᱚᱱᱟᱜ᱾ ᱟᱨ ᱵᱟᱲᱟᱭ ᱛᱮᱱᱟᱜ ᱠᱟᱛᱷᱟ ᱠᱟᱱᱟ, ᱯᱚᱞᱚᱢᱮᱱ ᱢᱤᱫ ᱦᱟᱯᱛᱟ ᱠᱷᱚᱱ ᱟᱭᱮᱮᱥ ᱯᱩᱡᱟ ᱥᱤᱝᱜᱟᱞᱟᱜ ᱚᱲᱟᱜ ᱨᱮ ᱪᱷᱟᱯᱟᱢᱟᱨᱤ ᱠᱚ ᱪᱟᱞᱟᱣᱮᱫ ᱛᱟᱦᱮᱱᱟ ᱮᱱᱯᱷᱳᱨᱥᱢᱮᱱᱴ ᱰᱤᱯᱟᱨᱴᱢᱮᱱᱴ ᱯᱟᱦᱴᱟ ᱠᱷᱚᱱᱟᱜ, ᱡᱟᱦᱟᱸ ᱨᱮ ᱯᱩᱡᱟ ᱥᱤᱝᱜᱟᱞᱟᱜ ᱟᱹᱰᱤ ᱟᱭᱢᱟ ᱴᱚᱴᱷᱟ ᱠᱷᱚᱱᱟᱜ 19 ᱠᱳᱴᱤ ᱠᱟᱹᱣᱰᱤ ᱠᱚ ᱩᱫᱽᱫᱷᱟᱨ ᱟᱠᱟᱫᱟ ᱮᱱᱯᱷᱳᱨᱥᱢᱮᱱᱴ ᱰᱤᱯᱟᱨᱴᱢᱮᱱᱴ᱾ ᱟᱨ ᱚᱱᱟ ᱥᱟᱶᱛᱮ ᱯᱩᱡᱟ ᱥᱤᱝᱜᱟᱞ ᱨᱮᱱ ᱡᱟᱦᱟᱸᱭ ᱥᱤᱮ ᱢᱮᱱᱟᱭ ᱟᱠᱟᱫᱮᱭᱟ, ᱩᱱᱤ ᱦᱚᱸ ᱨᱤᱢᱟᱱᱰ ᱨᱮᱠᱚ ᱦᱟᱛᱟᱣ ᱞᱮᱫᱮᱭᱟ ᱟᱨ ᱩᱱᱤ ᱦᱚᱸ ᱠᱩᱞᱤ ᱠᱩᱯᱞᱤ ᱟᱠᱟᱫᱮᱭᱟ ᱠᱚ᱾ ᱟᱨ ᱚᱱᱟ ᱥᱟᱶᱛᱮ ᱯᱩᱡᱟ ᱥᱤᱝᱜᱟᱞ ᱨᱮᱱ ᱡᱟᱶᱟᱭ ᱦᱚᱸ ᱠᱩᱞᱤ ᱠᱩᱯᱞᱤ ᱟᱠᱟᱫᱮᱭᱟ ᱠᱚ᱾ ᱟᱨ ᱱᱚᱣᱟ ᱥᱟᱶᱛᱮ ᱯᱩᱡᱟ ᱥᱤᱝᱜᱟᱞ ᱦᱚᱞᱟ ᱦᱚᱸ 11 ᱵᱟᱡᱟ ᱚᱠᱛᱮ ᱨᱮᱠᱚ ᱦᱚᱦᱚ ᱟᱫᱮ ᱛᱟᱦᱮᱱᱟ ᱤᱰᱤ ᱚᱯᱷᱤᱥ ᱨᱮ᱾ ᱟᱨ ᱠᱩᱞᱤ ᱠᱩᱯᱞᱤ ᱟᱹᱰᱤ ᱟᱭᱢᱟ ᱜᱷᱟᱹᱲᱤᱡ ᱜᱮ ᱪᱟᱞᱟᱣ ᱟᱠᱟᱱᱟ ᱦᱚᱞᱟ ᱦᱚᱸ᱾ ᱟᱨ ᱛᱮᱦᱮᱧ ᱥᱮᱛᱟᱜ ᱠᱷᱚᱱ ᱦᱚᱸ ᱯᱩᱡᱟ ᱥᱤᱝᱜᱟᱞ ᱤᱰᱤᱭᱟᱜ ᱚᱯᱷᱤᱥ ᱨᱮ ᱛᱟᱦᱮᱸ ᱠᱟᱱᱟᱭ ᱟᱨ ᱚᱸᱰᱮ ᱦᱚᱸ ᱠᱩᱞᱤ ᱠᱩᱯᱞᱤ ᱪᱟᱞᱟᱜ ᱠᱟᱱ ᱛᱟᱦᱮᱸᱜᱼᱟ᱾ ᱢᱮᱱᱠᱷᱟᱱ ᱱᱤᱛᱚᱜ ᱠᱷᱚᱵᱚᱨ ᱦᱤᱡᱩᱜ ᱠᱟᱱᱟ, ᱯᱩᱡᱟ ᱥᱤᱝᱜᱟᱞ ᱟᱨᱮᱥᱴ ᱠᱮᱫᱮᱭᱟ ᱠᱚ ᱮᱱᱯᱷᱳᱨᱥᱢᱮᱱᱴ ᱰᱤᱯᱟᱨᱴᱢᱮᱱᱴ᱾ ᱵᱟᱲᱟᱭ ᱛᱮᱱᱟᱜ ᱠᱟᱛᱷᱟ ᱠᱟᱱᱟ, ᱯᱩᱡᱟ ᱥᱤᱝᱜᱟᱞ ᱫᱚ ᱡᱷᱟᱲᱠᱷᱚᱸᱰ ᱥᱚᱨᱠᱟᱨ ᱨᱮᱱ ᱢᱟᱭᱤᱱᱥ ᱥᱮᱠᱨᱮᱴᱟᱨᱤ ᱦᱚᱸ ᱠᱟᱱᱟᱭ᱾ ᱟᱨ ᱯᱩᱡᱟ ᱥᱤᱝᱜᱷᱟᱞ ᱫᱚ 2000 ᱵᱮᱪ ᱨᱮᱱ IAS ᱠᱟᱱᱟᱭ, ᱡᱟᱦᱟᱸᱭ ᱫᱚ ᱡᱷᱟᱲᱠᱷᱚᱸᱰ ᱥᱚᱨᱠᱟᱨ ᱨᱮᱱ ᱢᱟᱭᱤᱱ ᱥᱮᱠᱨᱮᱴᱟᱨᱤ ᱦᱚᱲ ᱠᱟᱱᱟᱭ᱾ ᱟᱨ ᱛᱮᱦᱮᱧ ᱯᱩᱡᱟ ᱥᱤᱝᱜᱷᱟᱞ ᱮᱨᱮᱥᱴ ᱠᱮᱫᱮᱭᱟ ᱠᱚ ᱤᱰᱤ᱾ ᱵᱟᱲᱟᱭ ᱛᱮᱱᱟᱜ ᱠᱟᱛᱷᱟ ᱠᱟᱱᱟ, ᱤᱰᱤ ᱢᱤᱫ ᱥᱚᱯᱛᱟ ᱢᱟᱲᱟᱝ ᱠᱷᱚᱱ ᱩᱱᱤᱭᱟᱜ ᱚᱲᱟᱜ ᱨᱮ ᱪᱷᱟᱯᱟᱢᱟᱨᱤ ᱠᱚ ᱪᱟᱞᱟᱣ ᱞᱮᱫ ᱛᱟᱦᱮᱱᱟ, ᱨᱮᱰ ᱞᱮᱫ ᱛᱟᱦᱮᱱᱟᱠᱚ, ᱡᱟᱦᱟᱸ ᱨᱮ ᱯᱩᱡᱟ ᱥᱤᱝᱜᱷᱟᱞ ᱴᱷᱮᱱ 19 ᱠᱳᱴᱤ ᱠᱟᱹᱣᱰᱤ ᱠᱚ ᱧᱟᱢ ᱟᱠᱟᱫᱟ ᱟᱨ ᱱᱚᱣᱟ ᱥᱟᱶᱛᱮ ᱩᱱᱤᱭᱟᱜ 300 ᱠᱳᱴᱤ ᱨᱮᱱᱟᱜ ᱵᱮᱟᱭᱤᱱᱤ ᱥᱚᱢᱯᱚᱛᱛᱤ ᱦᱚᱸᱠᱚ ᱡᱚᱵᱛ ᱟᱠᱟᱫ ᱛᱟᱭᱟ ᱤᱰᱤ ᱯᱟᱦᱴᱟ ᱠᱷᱚᱱᱟᱜ᱾ ᱵᱟᱲᱟᱭ ᱡᱚᱝ ᱠᱟᱛᱷᱟ ᱠᱟᱱᱟ, ᱯᱚᱞᱚᱢᱮᱱ ᱢᱤᱫ ᱦᱟᱯᱛᱟ ᱠᱷᱚᱱ ᱯᱩᱡᱟ ᱥᱤᱝᱜᱷᱟᱞ ᱤᱫᱤ ᱠᱟᱛᱮ ᱪᱟᱨᱪᱟ ᱛᱚᱸᱜᱮ ᱨᱮᱜᱮ ᱢᱮᱱᱟᱜ ᱟᱠᱟᱫᱟ ᱡᱷᱟᱲᱠᱷᱚᱸᱰ ᱯᱚᱱᱚᱛ ᱨᱮ᱾ ᱪᱮᱫᱟᱜ ᱥᱮ ᱯᱩᱡᱟ ᱥᱤᱝᱜᱷᱟᱞ ᱫᱚ ᱡᱷᱟᱲᱠᱷᱚᱸᱰ ᱥᱚᱨᱠᱟᱨ ᱨᱮᱱ ᱢᱟᱭᱤᱱ ᱥᱮᱠᱨᱮᱴᱟᱨᱤ ᱦᱚᱸ ᱠᱟᱱᱟᱭ ᱟᱨ ᱱᱚᱣᱟ ᱥᱟᱶᱛᱮ 2000 ᱵᱮᱪ ᱨᱮᱱ IAS officer ᱦᱚᱸ ᱠᱟᱱᱟᱭ᱾ ᱯᱩᱡᱟ ᱥᱤᱝᱜᱷᱟᱞᱟᱜ ᱚᱲᱟᱜ ᱨᱮ ᱱᱤᱭᱟᱹ ᱢᱟᱲᱟᱝ ᱮᱱᱯᱷᱳᱨᱥᱢᱮᱱᱴ ᱰᱤᱯᱟᱨᱴᱢᱮᱱᱴ ᱨᱮᱱ ᱠᱟᱹᱢᱤᱭᱟᱹ ᱠᱚ ᱪᱷᱟᱯᱟᱢᱟᱨᱤ ᱠᱚ ᱪᱟᱞᱟᱣ ᱞᱮᱫ ᱛᱟᱦᱮᱱᱟ, ᱡᱟᱦᱟᱸ ᱨᱮ ᱯᱩᱡᱟᱣᱟᱜ 19 ᱠᱳᱴᱤ ᱴᱟᱠᱟ ᱧᱟᱢ ᱟᱠᱟᱫ ᱛᱟᱭᱟ ᱠᱚ ᱮᱱᱯᱷᱳᱨᱥᱢᱮᱱᱴ ᱰᱤᱯᱟᱨᱴᱢᱮᱱᱴ ᱟᱨ ᱱᱚᱣᱟ ᱥᱟᱶᱛᱮ 300 ᱠᱳᱴᱤ ᱨᱮᱱᱟᱜ ᱥᱚᱢᱯᱚᱛᱛᱤ, ᱵᱮᱟᱭᱤᱱᱤ ᱥᱚᱢᱯᱚᱛᱛᱤ ᱦᱚᱸᱠᱚ ᱡᱚᱵᱛ ᱟᱠᱟᱫ ᱛᱟᱭᱟ᱾ ᱵᱟᱲᱟᱭ ᱡᱚᱝ ᱠᱟᱛᱷᱟ ᱠᱟᱱᱟ, ᱯᱩᱡᱟ ᱥᱤᱝᱜᱷᱟᱞ ᱨᱮᱱ CA, ᱢᱮᱱᱫᱚ ᱪᱟᱨᱴᱟᱨᱰ ᱮᱠᱟᱣᱩᱱᱴ, ᱟᱨ ᱱᱚᱣᱟ ᱥᱟᱶᱛᱮ ᱟᱡᱤᱡ ᱦᱟᱥᱵᱮᱱᱰ, ᱢᱮᱱᱫᱚ ᱟᱡ ᱡᱟᱶᱟᱭ ᱦᱚᱸ ᱠᱩᱞᱤ ᱠᱩᱯᱞᱤ ᱞᱟᱹᱜᱤᱫ ᱤᱰᱤᱭᱟᱜ ᱚᱯᱷᱤᱥ ᱨᱮᱠᱚ ᱦᱚᱦᱚᱣᱟᱫ ᱠᱤᱱ ᱛᱟᱦᱮᱱᱟ᱾